ᱧᱟᱯᱟᱢᱟ ᱫᱚ ᱟᱞᱚᱢ ᱢᱟᱱᱟᱭᱤᱧᱟ᱾ ᱤᱧ ᱫᱚ ᱥᱟᱞᱟ ᱡᱩᱴᱟᱹ ᱫᱚ ᱟᱞᱚᱢ ᱢᱟᱱᱟᱭᱤᱧᱟ᱾ ᱳ ᱫᱟᱫᱟ᱾ ᱟᱢ ᱫᱚᱢ ᱪᱟᱞᱟᱜ ᱠᱟᱱᱟ ᱥᱮ? ᱵᱟᱢ ᱡᱚᱴᱟᱣ ᱦᱚᱪᱚᱧᱟ ᱛᱚ? ᱵᱟᱝᱟ᱾ ᱤᱧ ᱵᱷᱩᱣᱟᱹ ᱫᱟ ᱥᱟᱞᱟᱜ ᱵᱟᱢ ᱡᱚᱴᱟᱣ ᱦᱚᱪᱚᱧᱟ ᱛᱚ? ᱢᱚᱴᱷᱮ ᱵᱟᱹᱧ ᱡᱚᱴᱟᱣ᱾ ᱵᱟᱝᱟ ᱛᱚ? ᱵᱟᱝᱟ᱾ ᱴᱷᱤᱠ ᱜᱮᱭᱟ, ᱴᱷᱤᱠ ᱜᱮᱭᱟ, ᱟᱞᱚᱢ ᱡᱚᱴᱟᱣ ᱦᱚᱪᱚᱧᱟ᱾ ᱱᱮ, ᱱᱮ, ᱱᱚᱣᱟ ᱫᱷᱩᱛᱤ ᱠᱚ ᱱᱮ, ᱱᱚᱣᱟ ᱫᱷᱩᱛᱤ ᱠᱚ ᱱᱮ, ᱤᱧ ᱫᱩᱧ ᱜᱩᱡᱩᱜᱼᱟ᱾ ᱤᱧ ᱫᱚ ᱜᱟᱰᱟ ᱫᱟᱜ ᱨᱤᱧ ᱫᱚᱱ ᱜᱩᱡᱩᱜᱼᱟ᱾ ᱤᱧ ᱫᱩᱧ ᱜᱩᱡᱩᱜᱼᱟ᱾ ᱵᱟᱝᱟ, ᱵᱟᱝᱟ, ᱟᱞᱚᱢ ᱜᱩᱡᱩᱜᱼᱟ᱾ ᱵᱟᱝᱟ᱾ ᱭᱟ, ᱱᱤᱱᱟᱹᱜ ᱢᱟᱛᱨᱚ ᱥᱮ ᱫᱟᱜ? ᱭᱟ, ᱤᱧ ᱫᱚᱧ ᱢᱮᱱᱟ ᱟᱨᱦᱚᱸ ᱰᱷᱮᱨ ᱫᱷᱟᱨᱟ ᱢᱮᱱᱟᱜᱼᱟ᱾ ᱟᱫᱚ ᱜᱩᱡᱩᱜ ᱤᱧ ᱦᱮᱡ ᱟᱠᱟᱱᱟ᱾ ᱭᱟ, ᱱᱤᱱᱟᱹᱜ ᱫᱟᱜ ᱨᱮ ᱪᱮᱫ ᱤᱧ ᱜᱩᱡᱩᱜᱼᱟ? ᱦᱟᱹᱴ! ᱱᱤᱱᱟᱹᱜ ᱫᱟᱜ ᱠᱚᱨᱮ ᱫᱚ ᱵᱟᱹᱧ ᱜᱩᱡᱩᱜᱼᱟ᱾ ᱦᱟᱯᱮ, ᱮᱴᱟᱜᱟᱜ ᱡᱟᱦᱟᱱᱟᱜ ᱛᱤᱧ ᱜᱩᱡᱩᱜᱼᱟ, ᱵᱤᱥ ᱛᱮᱱᱟᱜ ᱤᱧ ᱧᱩᱭᱟ ᱦᱟᱯᱮ᱾ ᱪᱟᱞᱟᱣ ᱞᱮᱱ ᱜᱤᱧ᱾ ᱱᱚᱣᱟ ᱵᱤᱥ ᱵᱳᱛᱚᱞ ᱛᱮ ᱛᱮᱦᱮᱧ ᱫᱚᱧ ᱧᱩ ᱜᱩᱡᱩᱜᱼᱟ᱾ ᱟᱨ ᱵᱷᱩᱣᱟᱹ ᱫᱟ, ᱤᱧ ᱥᱟᱞᱟᱜ ᱟᱨᱮᱢ ᱡᱚᱴᱟᱣ ᱫᱟᱲᱮᱭᱟᱜᱼᱟ ᱥᱮ? ᱟᱨ ᱤᱧᱟᱹᱜ ᱠᱟᱛᱷᱟᱢ ᱩᱭᱦᱟᱹᱨᱟ᱾ ᱛᱮᱦᱮᱧ ᱫᱚᱧ ᱜᱩᱡᱩᱜ ᱜᱮᱭᱟ ᱢᱟᱱᱮᱧ ᱜᱩᱡᱩᱜ ᱜᱮᱭᱟ᱾ ᱤᱧ ᱫᱚᱧ ᱜᱚᱡ ᱩᱛᱟᱹᱨᱟ ᱢᱟᱱᱮ᱾ ᱮ ᱥᱟᱸᱜᱟᱛ, ᱚᱠᱟᱛᱮᱢ ᱪᱟᱞᱟᱜ ᱠᱟᱱᱟ? ᱤᱧ ᱫᱚ ᱜᱩᱡᱩᱜ ᱤᱧ ᱪᱟᱞᱟᱜ ᱠᱟᱱᱟ᱾ ᱚᱱᱟ ᱵᱤᱥ ᱵᱳᱛᱚᱞ ᱠᱚ ᱵᱟᱢ ᱧᱮᱞᱮᱜᱼᱟ? ᱤᱧ ᱫᱚ ᱛᱮᱦᱮᱧ ᱤᱧ ᱜᱩᱡᱩᱜ ᱞᱟᱹᱜᱤᱫ᱾ ᱦᱮᱸ? ᱩᱱᱤ ᱵᱷᱩᱣᱟᱹ, ᱟᱢᱮᱢ ᱜᱩᱡᱩᱜᱼᱟ? ᱦᱚᱸ, ᱩᱱᱤ ᱵᱷᱩᱣᱟᱹ ᱫᱟ ᱵᱟᱹᱦᱩ ᱯᱨᱟᱭ ᱤᱧ ᱥᱚᱠᱚᱭ ᱮᱜᱮᱨ ᱟᱠᱟᱫᱤᱧᱟ, ᱫᱟᱞ ᱟᱠᱟᱫᱤᱧᱟ, ᱵᱟᱲᱟᱭᱟᱢ? ᱤᱧ ᱫᱚ ᱚᱪᱚᱜ ᱢᱮ, ᱚᱪᱚᱜ ᱢᱮ, ᱤᱧ ᱵᱟᱝᱟ, ᱤᱧ ᱫᱚ ᱵᱟᱝᱟ, ᱤᱧ ᱜᱩᱡᱩᱜ ᱞᱟᱹᱜᱤᱫ᱾ ᱦᱟᱯᱮ, ᱦᱟᱯᱮ, ᱥᱟᱸᱜᱟᱛ, ᱛᱤᱸᱜᱩ ᱞᱮᱱ ᱢᱮ, ᱟᱞᱚᱢ ᱜᱩᱡᱩᱜᱼᱟ, ᱟᱞᱚᱢ ᱜᱩᱡᱩᱜᱼᱟ, ᱦᱟᱯᱮ, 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 ᱥᱟᱸᱜᱟᱛ, ᱦᱟᱯᱮ᱾ ᱛᱮᱦᱮᱧ ᱫᱚ ᱟᱢ ᱨᱟᱱ ᱡᱚᱢ ᱠᱟᱛᱮ ᱤᱧ ᱫᱚ ᱛᱮᱦᱮᱧ ᱫᱚᱧ ᱜᱚᱡ ᱩᱛᱟᱹᱨᱚᱜᱼᱟ᱾ ᱥᱳᱱᱟ, ᱩᱱᱤ ᱵᱷᱩᱣᱟᱹ ᱫᱟ ᱵᱟᱹᱦᱩ ᱯᱨᱟ ᱩᱱᱟᱹᱜ ᱮᱜᱮᱨ ᱠᱤᱫᱤᱧᱟ, ᱩᱱᱟᱹᱜ ᱫᱟᱞ ᱠᱤᱫᱤᱧᱟ, ᱢᱩᱪᱟᱹᱫ ᱨᱮ ᱤᱧ ᱫᱟᱫᱟ ᱥᱟᱞᱟᱜ ᱡᱚᱴᱟᱣ ᱮ ᱢᱟᱱᱟ ᱠᱤᱫᱤᱧᱟ᱾ ᱭᱟ, ᱫᱟᱞᱤᱧ ᱥᱟᱦᱟᱣᱟ, ᱮᱜᱮᱨᱤᱧ ᱥᱟᱦᱟᱣᱟ, ᱡᱚᱴᱟᱣ ᱦᱚᱸ ᱢᱟᱱᱟᱧᱟ? ᱵᱟᱝᱟ, ᱤᱧ ᱫᱚ ᱵᱟᱧᱪᱟᱣ ᱜᱮ ᱵᱟᱹᱧ ᱛᱟᱦᱮᱱᱟ ᱛᱮᱦᱮᱧ ᱫᱚ᱾ ᱱᱚᱣᱟ ᱨᱟᱱ ᱡᱚᱢ ᱠᱟᱛᱮ ᱤᱧ ᱫᱚ ᱛᱮᱦᱮᱧ ᱫᱚᱧ ᱜᱚᱡ ᱱᱟᱯᱚᱲᱚᱜ ᱢᱟ᱾ ᱵᱟᱯᱟ, ᱚᱱᱟ ᱟᱹᱰᱤ ᱥᱤᱵᱤᱞ ᱠᱟᱱ ᱜᱮᱭᱟ᱾ ᱥᱟᱞᱟ ᱡᱚᱛᱚ ᱱᱚᱣᱟ ᱛᱤᱧ ᱥᱚᱞᱚᱝ ᱞᱮᱱ ᱜᱮ᱾ ᱨᱚᱦᱚᱲ ᱡᱟᱝ ᱮᱱᱟ᱾ ᱮ ᱥᱟᱸᱜᱟᱛ, ᱮ ᱥᱟᱸᱜᱟᱛ, ᱮ ᱥᱟᱸᱜᱟᱛ, ᱵᱮᱨᱮᱫ ᱢᱮ, ᱪᱮᱫᱟᱜ ᱮᱢ ᱜᱤᱛᱤᱡ ᱟᱠᱟᱱᱟ? ᱮ ᱥᱟᱸᱜᱟᱛ, ᱮ ᱥᱟᱸᱜᱟᱛ᱾ ᱮ ᱵᱩᱰᱷᱤ, ᱭᱟ ᱵᱮᱨᱮᱫ ᱢᱮᱥᱮ᱾ ᱵᱮᱨᱮᱫ ᱢᱮ, ᱵᱮᱨᱮᱫ ᱢᱮ, ᱵᱮᱨᱮᱫ ᱢᱮ᱾ ᱭᱟ ᱱᱩᱭ ᱫᱚᱭ ᱜᱚᱡ ᱮᱱᱟ ᱵᱟ? ᱦᱮᱸ᱾ ᱪᱤᱠᱟᱹᱛᱮ ᱜᱚᱡ ᱮᱱᱟ? ᱤᱧᱤᱧ ᱮᱜᱮᱨ ᱠᱮᱫᱮ ᱛᱮ ᱱᱩᱭ ᱫᱚ ᱜᱚᱡ ᱮᱱᱟ ᱵᱟ? ᱟᱫᱚ ᱛᱤᱥ ᱦᱚᱸ ᱵᱟᱹᱧ ᱮᱜᱮᱨᱮᱭᱟ᱾ ᱟᱢᱮᱢ ᱮᱜᱮᱨ ᱠᱮᱫᱮ ᱠᱷᱟᱹᱛᱤᱨ ᱮ ᱜᱚᱡ ᱮᱱᱟ, ᱧᱮᱞᱮ ᱢᱮᱥᱮ ᱪᱤᱠᱟᱹᱛᱮ ᱵᱟᱧᱪᱟᱜᱼᱟ? ᱟᱫᱚ ᱛᱤᱥ ᱦᱚᱸ ᱵᱟᱹᱧ ᱮᱜᱮᱨᱮᱭᱟ, ᱟᱫᱚ ᱛᱤᱥ ᱦᱚᱸ ᱵᱟᱹᱧ ᱮᱜᱮᱨᱮᱭᱟ᱾ ᱟᱫᱚᱢ ᱦᱮᱡ ᱧᱟᱢ ᱞᱮᱫᱮᱭᱟ ᱱᱩᱭ ᱜᱩᱡᱩᱜ? ᱦᱳᱭ᱾ ᱪᱤᱠᱟᱹᱛᱮ ᱜᱚᱡ ᱮᱱᱟ? ᱚᱱᱮ ᱚᱸᱰᱮ, ᱚᱱᱮ ᱚᱱᱟ ᱵᱤᱥ ᱧᱩ ᱛᱮ ᱜᱚᱡ ᱟᱠᱟᱱᱟ᱾ ᱱᱚᱣᱟ ᱵᱤᱥ ᱧᱩ ᱛᱮ? ᱦᱳᱭ, ᱦᱳᱭ᱾ ᱱᱚᱣᱟ ᱵᱤᱥ ᱧᱩ ᱛᱮ? ᱦᱳᱭ, ᱦᱳᱭ᱾ ᱟᱢᱟᱜ ᱵᱤᱥ ᱵᱩᱛᱩᱞ ᱢᱟ ᱵᱟᱝ ᱠᱟᱱᱟ᱾ ᱟᱫᱚ ᱪᱮᱫ ᱠᱟᱱᱟ? ᱟᱢᱟᱜ ᱵᱷᱤᱴᱟᱢᱤᱱ ᱵᱩᱛᱩᱞ ᱠᱟᱱᱟ᱾ ᱵᱷᱤᱴᱟᱢᱤᱱ ᱵᱩᱛᱩᱞ᱾ ᱟᱭᱳᱱᱟ᱾ ᱱᱚᱣᱟ ᱢᱟ ᱦᱮᱲᱮᱢ ᱜᱮ ᱵᱩᱡᱷᱟᱹᱜ ᱠᱟᱱᱟ᱾ ᱦᱮᱲᱮᱢ ᱜᱮ ᱵᱩᱡᱷᱟᱹᱜ ᱠᱟᱱᱟ᱾ ᱛᱚᱵᱮ? ᱟᱫᱚ ᱦᱮᱲᱮᱢ ᱛᱮᱜᱮ ᱜᱚᱡ ᱮᱱᱟ ᱱᱩᱭ ᱫᱚ? ᱪᱤᱠᱟᱹᱛᱮ ᱜᱚᱡ ᱮᱱᱟ? ᱠᱚᱥᱟᱣ ᱥᱮ ᱵᱮᱥ ᱞᱮᱠᱟ ᱱᱚᱣᱟ ᱧᱩ ᱛᱮᱫᱚ ᱪᱤᱠᱟᱹᱛᱮ ᱜᱚᱡ ᱮᱱᱟ? ᱵᱟᱝᱟ, ᱫᱮᱥᱮ, ᱫᱮᱥᱮ ᱢᱤᱫ ᱫᱷᱟᱨᱮ ᱢᱮ᱾ ᱱᱩᱭ ᱫᱚ ᱵᱟᱭ ᱜᱚᱡ ᱟᱠᱟᱱ ᱜᱮ᱾ ᱮ ᱵᱟᱹᱨᱤ᱾ ᱮ ᱵᱟᱹᱨᱤ᱾ ᱩᱱᱤ ᱵᱟᱧᱪᱟᱣ ᱨᱩᱣᱟᱹᱲ ᱮᱱᱟ᱾ ᱮᱱᱟ ᱢᱟᱱᱟ᱾ ᱦᱮᱸ? ᱮᱱᱟ᱾ ᱭᱟ, ᱪᱤᱠᱟᱹᱛᱮᱢ ᱵᱟᱡᱟᱜ ᱠᱟᱱᱟ? ᱪᱤᱠᱟᱹᱛᱮᱢ ᱵᱟᱡᱟᱜ ᱠᱟᱱᱟ? ᱟᱢ ᱫᱚᱢ ᱜᱚᱡ ᱞᱮᱱᱟ? ᱦᱚᱸ, ᱤᱧ ᱫᱚᱧ ᱜᱚᱡ ᱞᱮᱱᱟ᱾ ᱜᱚᱡ ᱞᱮᱱᱟ? ᱤᱧ ᱫᱚᱧ ᱜᱚᱡ ᱟᱠᱟᱱᱟ᱾ ᱱᱚᱣᱟ ᱵᱷᱤᱴᱟᱢᱤᱱ ᱡᱚᱢ ᱛᱮᱫᱚ ᱚᱠᱚᱭ ᱠᱚ ᱜᱩᱡᱩᱜᱼᱟ? ᱦᱮᱸ? ᱭᱟ, ᱤᱧ ᱫᱚᱧ ᱜᱚᱡ ᱞᱮᱱᱟ᱾ ᱦᱳᱭ, ᱵᱟᱢ ᱜᱚᱡ ᱟᱠᱟᱱᱟ, ᱱᱚᱣᱟ ᱵᱷᱤᱴᱟᱢᱤᱱᱮᱢ ᱡᱚᱢ ᱠᱟᱜ ᱛᱮᱢ ᱞᱟᱹᱭᱮᱫ ᱟᱢ ᱜᱚᱡ ᱟᱠᱟᱱᱟ ᱵᱟᱝ? ᱟᱢ ᱫᱚ ᱵᱟᱢ ᱜᱚᱡ ᱟᱠᱟᱱᱟ᱾ ᱪᱚᱞᱚ, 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 ᱪᱚᱞᱚ᱾ ᱵᱟᱹᱧ ᱜᱚᱡ ᱟᱠᱟᱱᱟ ᱛᱚ? ᱵᱟᱹᱧ ᱜᱚᱡ ᱟᱠᱟᱱᱟ ᱛᱚ? ᱴᱷᱤᱠ ᱜᱮᱭᱟ, ᱤᱧ ᱜᱩᱡᱩᱜ ᱟᱹᱧ᱾ ᱱᱚᱣᱟ ᱜᱟᱢᱪᱷᱟ ᱛᱮ, ᱱᱚᱣᱟ ᱜᱟᱢᱪᱷᱟ ᱛᱮ ᱤᱧ ᱯᱟᱹᱥᱤ ᱜᱩᱡᱩᱜᱼᱟ᱾ ᱯᱟᱹᱥᱤ ᱜᱩᱡᱩᱜ ᱟᱹᱧ ᱢᱟᱱᱮ ᱯᱟᱹᱥᱤ ᱜᱩᱡᱩᱜ ᱤᱧ ᱫᱚ᱾ ᱦᱟᱯᱮ, ᱦᱟᱯᱮ, ᱚᱠᱟᱛᱮᱢ ᱥᱮᱱᱚᱜ ᱠᱟᱱᱟ? ᱚᱠᱟᱛᱮᱢ ᱵᱟᱝᱟ, ᱤᱧ ᱫᱚᱧ ᱜᱩᱡᱩᱜ ᱜᱮᱭᱟ᱾ ᱵᱟᱝᱟ, ᱵᱟᱝᱟ, ᱤᱧ ᱫᱚᱧ ᱜᱩᱡᱩᱜ ᱜᱮᱭᱟ᱾ ᱟᱞᱚᱢ ᱜᱩᱡᱩᱜᱼᱟ, ᱟᱞᱚᱢ ᱜᱩᱡᱩᱜᱼᱟ᱾ ᱟᱸᱡᱚᱢ ᱢᱮ, ᱟᱸᱡᱚᱢ ᱢᱮ, ᱠᱟᱛᱷᱟ ᱟᱸᱡᱚᱢ ᱢᱮ᱾ ᱵᱮᱥ ᱛᱮᱵᱚᱱ ᱨᱚᱯᱚᱲᱟ, ᱵᱮᱥ ᱛᱮᱵᱚᱱ ᱨᱚᱯᱚᱲᱟ᱾ ᱪᱮᱫ ᱠᱟᱛᱷᱟ? ᱟᱢ ᱜᱚᱡ ᱵᱟᱝ ᱦᱩᱭᱟᱢᱟ᱾ ᱟᱫᱚ ᱵᱟᱭ ᱮᱜᱮᱨ ᱢᱮᱭᱟ ᱱᱩᱭ, ᱛᱤᱥ ᱦᱚᱸ ᱵᱟᱭ ᱟᱫᱚ ᱢᱚᱴᱷᱮ ᱵᱟᱹᱧ ᱮᱜᱮᱨ ᱢᱮᱭᱟ᱾ ᱟᱢ ᱡᱚᱱᱮ ᱴᱩᱴᱠᱤ ᱛᱮ ᱵᱟᱢ ᱫᱟᱞᱤᱧᱟ ᱛᱚ? ᱢᱚᱴᱷᱮ ᱵᱟᱹᱧ ᱫᱟᱞ ᱢᱮᱭᱟ᱾ ᱵᱟᱢ ᱮᱜᱮᱨᱤᱧᱟ ᱛᱚ? ᱢᱚᱴᱷᱮ ᱵᱟᱹᱧ ᱮᱜᱮᱨ ᱤᱧ ᱫᱟᱫᱟ ᱥᱟᱞᱟᱜ ᱮᱢ ᱡᱚᱴᱟᱣ ᱦᱚᱪᱚᱧᱟ ᱛᱚ? ᱦᱚᱸ, ᱡᱚᱴᱟᱜ ᱢᱮ᱾ ᱟᱪᱪᱷᱟ, ᱴᱷᱤᱠ ᱜᱮᱭᱟ, ᱛᱚᱵᱮ ᱵᱟᱹᱧ ᱜᱩᱡᱩᱜᱼᱟ᱾ ᱟᱞᱚᱢ ᱜᱩᱡᱩᱜᱼᱟ᱾ ᱦᱳᱭ, ᱛᱚᱵᱮ ᱵᱟᱹᱧ ᱜᱩᱡᱩᱜᱼᱟ᱾ ᱚᱲᱟᱜ ᱵᱚᱱ ᱥᱮᱱᱚᱜᱼᱟ ᱱᱤᱛᱚᱜ ᱫᱚ᱾ ᱦᱚᱸ, ᱚᱲᱟᱜ ᱵᱚᱱ ᱪᱟᱞᱟᱜᱼᱟ᱾ ᱵᱟᱝᱟ, ᱟᱫᱚ? ᱚᱲᱟᱜ ᱪᱟᱞᱟᱜ ᱮᱠᱞᱟ ᱠᱚᱫᱚ ᱵᱟᱝᱟ᱾ ᱛᱚᱵᱮ? ᱤᱧ ᱢᱟᱲᱟᱝ ᱡᱤᱞ ᱫᱟᱠᱟ ᱦᱟᱹᱧ ᱵᱤᱱ, ᱛᱟᱨᱯᱚᱨᱮ ᱩᱛᱟᱹᱨ ᱤᱧ ᱨᱟᱹᱜᱤ ᱢᱚᱥᱞᱟ᱾ ᱴᱷᱤᱠ ᱜᱮᱭᱟ, ᱴᱷᱤᱠ ᱜᱮᱭᱟ, ᱡᱤᱞ ᱫᱟᱠᱟ ᱦᱟᱵᱤᱱᱤᱧ ᱟᱨ ᱡᱚᱢᱟᱵᱚᱱ᱾ ᱦᱮᱸ᱾ ᱚᱲᱟᱜ ᱨᱮ ᱥᱟᱺᱰᱤ ᱢᱮᱱᱟᱜ ᱠᱟᱫᱮᱭᱟ, ᱩᱱᱤᱧ ᱵᱟᱰᱟᱭᱟ᱾ ᱟᱪᱪᱷᱟ, ᱴᱷᱤᱠ ᱜᱮᱭᱟ᱾ ᱴᱷᱤᱠ ᱜᱮᱭᱟ, ᱛᱚᱵᱮ ᱵᱚᱱ ᱥᱮᱱᱚᱜᱼᱟ᱾ ᱪᱚᱞᱚ, ᱫᱮᱞᱟ ᱵᱚᱱ᱾ ᱦᱮᱸ᱾ ᱟᱪᱪᱷᱟ, ᱵᱚᱱ ᱪᱟᱞᱟᱜ ᱵᱚᱱ᱾ ᱦᱟᱹᱱᱤ ᱫᱚ? ᱱᱩᱭ ᱵᱚᱱ ᱤᱫᱤ ᱛᱚᱨᱟᱭᱟ? ᱱᱩᱭ ᱵᱚᱱ ᱤᱫᱤ ᱛᱚᱨᱟᱭᱟ᱾ ᱦᱳᱭ, ᱦᱳᱭ, ᱠᱩᱲᱤ ᱠᱟᱱᱟ, ᱱᱩᱭ ᱵᱚᱱ ᱤᱫᱤ ᱛᱚᱨᱟᱭᱟ᱾ ᱦᱳᱭ᱾ ᱫᱩ ᱞᱟᱹᱭᱟᱭ ᱢᱮ᱾ ᱤᱫᱤ ᱛᱚᱨᱟᱭᱟ ᱵᱚᱱ, ᱡᱚᱢ ᱛᱚᱨᱟᱭ ᱢᱮ, ᱞᱟᱹᱭᱟᱭ ᱢᱮ᱾ ᱪᱚᱞᱚ, ᱟᱢ ᱦᱚᱸ ᱡᱤᱞ ᱫᱟᱠᱟ ᱡᱚᱢ ᱛᱚᱨᱟᱭ ᱢᱮ, ᱦᱮᱸ? ᱦᱮᱸ᱾ ᱫᱮᱞᱟ ᱵᱚ ᱛᱚᱵᱮ, ᱫᱮᱞᱟ᱾ ᱫᱮᱞᱟ, ᱫᱮᱞᱟ, ᱫᱮᱞᱟ᱾ ᱥᱟᱱᱟᱢ ᱠᱚᱜᱮ ᱵᱚᱱ ᱵᱟᱲᱟᱭᱟ, ᱥᱚᱝᱥᱟᱨ ᱨᱮᱱᱟᱜ ᱨᱟᱭᱨᱤᱛ ᱫᱚ ᱫᱩᱠ ᱯᱚᱨᱮ ᱥᱩᱠ ᱟᱨ ᱥᱩᱠ ᱯᱚᱨᱮ ᱫᱩᱠ᱾ ᱚᱱᱟᱛᱮ ᱫᱩᱠ ᱵᱮᱲᱟ ᱨᱮ ᱢᱚᱱᱮ ᱵᱟᱝ ᱠᱟᱹᱦᱤᱥ ᱠᱟᱛᱮ ᱥᱩᱠ ᱵᱮᱲᱟ ᱵᱚᱱ ᱛᱟᱺᱜᱤᱭ ᱢᱟ᱾